ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱛᱮᱦᱮᱧᱟᱜ ᱵᱷᱤᱰᱤᱭᱳ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ ᱪᱮᱫ ᱤᱧ ᱵᱮᱱᱟᱣ ᱮᱫᱟ᱾ ᱛᱮᱦᱮᱧ ᱫᱚ ᱵᱮᱱᱟᱣ ᱦᱩᱭᱩᱜ ᱠᱟᱱᱟ ᱛᱟᱞᱮ ᱯᱤᱴᱷᱟᱹ᱾ ᱢᱟᱱᱮ ᱱᱤᱭᱟᱹ ᱫᱷᱟᱣ ᱫᱚ ᱴᱷᱤᱠ ᱴᱷᱟᱠ ᱯᱤᱴᱷᱟᱹ ᱜᱮ ᱵᱟᱞᱮ ᱡᱚᱢ ᱞᱮᱫᱟ, ᱛᱟᱞᱮ ᱯᱤᱴᱷᱟᱹ᱾ ᱢᱤᱫᱴᱮᱱ ᱮᱢᱚᱱ ᱦᱩᱭᱱᱟ ᱱᱚᱣᱟ ᱫᱷᱟᱨᱮ, ᱢᱟᱱᱮ ᱤᱱᱟᱹ ᱦᱚᱛᱮᱡ ᱛᱮ ᱵᱚᱛᱚᱨ ᱛᱮ ᱡᱚᱢ ᱜᱮ ᱵᱟᱠᱚ ᱡᱚᱢ ᱮᱫᱟ᱾ ᱢᱟᱱᱮ ᱵᱮᱥᱤᱨ ᱵᱷᱟᱜᱽ ᱦᱚᱲ ᱜᱮ ᱠᱷᱩᱵ ᱠᱚᱢ ᱠᱚ ᱡᱚᱢ ᱮᱫᱟ ᱱᱤᱭᱟᱹ ᱫᱷᱟᱣ ᱫᱚ, ᱠᱷᱩᱵ ᱮᱠᱴᱟ ᱫᱚᱢᱮ ᱫᱚ ᱵᱟᱠᱚ ᱡᱚᱢ ᱮᱫᱟ ᱜᱚᱴᱟ ᱜᱮ᱾ ᱢᱤᱫᱴᱮᱱ ᱠᱷᱚᱵᱚᱨ ᱪᱷᱩᱲᱭᱟᱹᱣ ᱞᱮᱱᱟ ᱥᱮ, ᱤᱱᱟᱹ ᱦᱚᱛᱮᱡ ᱛᱮ᱾ ᱟᱨ ᱱᱚᱜᱼᱚᱭ ᱧᱮᱞ ᱯᱮ, ᱛᱮᱦᱮᱧ ᱞᱮ ᱡᱚᱢ ᱞᱟᱹᱜᱤᱫ, ᱢᱟᱱᱮ ᱞᱟᱹᱭ ᱫᱟ ᱜᱟᱱᱚᱜᱼᱟ ᱱᱤᱭᱟᱹ ᱜᱮ ᱢᱩᱪᱟᱹᱫ ᱯᱤᱴᱷᱟᱹ᱾ ᱟᱨ ᱛᱮᱦᱮᱧ ᱫᱚ ᱦᱩᱭᱩᱜ ᱠᱟᱱᱟ ᱦᱚᱸᱜᱼᱚ ᱱᱚᱣᱟ ᱥᱟᱠᱟᱢ ᱨᱮ ᱯᱤᱴᱷᱟᱹᱭ ᱦᱩᱭᱩᱜ ᱞᱟᱹᱜᱤᱫ, ᱢᱟᱱᱮ ᱞᱩᱪᱤ ᱦᱚᱸ ᱵᱟᱝ, ᱜᱩᱞᱜᱩᱞᱤ ᱦᱚᱸ ᱵᱟᱝ, ᱰᱩᱸᱵᱩᱜ ᱦᱚᱸ ᱵᱟᱝ, ᱛᱮᱦᱮᱧ ᱫᱚ ᱚᱱᱟ ᱥᱟᱠᱟᱢ ᱨᱮ ᱯᱤᱴᱷᱟᱹᱭ ᱦᱩᱭᱩᱜ ᱞᱟᱹᱜᱤᱫ᱾ ᱟᱨ ᱱᱤᱭᱟᱹ ᱯᱤᱴᱷᱟᱹ ᱢᱟᱱᱮ ᱯᱟᱹᱭᱞᱟᱹᱧ ᱯᱤᱴᱷᱟᱹᱭᱮᱫᱟ ᱱᱤᱝᱠᱟᱹ ᱥᱟᱠᱟᱢ ᱨᱮ᱾ ᱞᱟᱦᱟ ᱫᱚ ᱤᱧ ᱫᱚ ᱛᱤᱥ ᱦᱚᱸ ᱵᱟᱹᱧ ᱯᱤᱴᱷᱟᱹ ᱵᱟᱲᱟ ᱟᱠᱟᱫᱟ, ᱛᱤᱥ ᱦᱚᱸ ᱵᱟᱝ, ᱢᱟᱱᱮ ᱛᱤᱥ ᱦᱚᱸ ᱵᱟᱝ᱾ ᱟᱨ ᱱᱤᱭᱟᱹ ᱜᱮ ᱯᱟᱹᱭᱞᱟᱹ ᱯᱤᱴᱷᱟᱹ ᱠᱟᱱ ᱛᱤᱧᱟᱹ, ᱢᱟᱱᱮ ᱱᱤᱝᱠᱟᱹᱱᱟᱜ ᱯᱤᱴᱷᱟᱹ ᱫᱚ᱾ ᱢᱟᱱᱮ ᱰᱩᱸᱵᱩᱜ ᱵᱮᱥ ᱴᱷᱤᱠ ᱜᱮ ᱵᱩᱡᱷᱟᱹᱜᱼᱟ, ᱢᱟᱱᱮ ᱡᱟᱦᱟᱸ ᱵᱷᱟᱵᱽ ᱤᱥᱤᱱᱚᱜᱼᱟ ᱥᱮ, ᱚᱱᱟ ᱫᱚ ᱟᱨᱦᱚᱸ ᱵᱮᱥᱤ ᱴᱮᱥᱴᱤ ᱵᱩᱡᱷᱟᱹᱜᱼᱟ᱾ ᱢᱟᱱᱮ ᱞᱩᱪᱤ ᱟᱨ ᱜᱩᱞᱜᱩᱞᱤ ᱠᱷᱚᱱᱟᱜ ᱦᱚᱸ ᱵᱮᱥ ᱴᱷᱤᱠ ᱟᱨᱠᱤ, ᱞᱟᱹᱵᱤᱫ ᱞᱟᱹᱵᱤᱫ ᱵᱮᱥ ᱴᱷᱤᱠ᱾ ᱟᱨ ᱱᱚᱜᱼᱚᱭ ᱱᱚᱛᱮ ᱨᱮᱫᱚ ᱡᱷᱚᱛᱚ ᱡᱩᱛ ᱠᱚᱢᱯᱞᱤᱴ ᱦᱩᱭ ᱠᱟᱱᱟ᱾ ᱢᱟᱱᱮ ᱵᱚᱲᱚ ᱵᱚᱲᱚ ᱜᱮ ᱥᱮ ᱥᱟᱠᱟᱢ, ᱥᱮᱨᱚᱠᱚᱢ ᱟᱹᱰᱤ ᱩᱥᱛᱟᱹᱨ ᱫᱚ ᱵᱟᱞᱮ ᱵᱮᱱᱟᱣ ᱠᱟᱫᱟ᱾ ᱳᱭ ᱛᱤᱱᱟᱹᱜ ᱢᱮᱱᱟᱜᱼᱟ, 20ᱴᱤ ᱜᱟᱱ ᱢᱮᱱᱟᱜᱼᱟ, ᱵᱮᱥᱤ ᱫᱚ ᱵᱟᱹᱱᱩᱜᱼᱟ᱾ ᱟᱨ ᱪᱮᱫ ᱤᱧ ᱢᱮᱛᱟ ᱯᱮᱭᱟ, ᱱᱮᱛᱟᱨ ᱥᱮ ᱴᱷᱤᱠ ᱴᱷᱟᱠ ᱵᱷᱤᱰᱤᱭᱳ ᱜᱮ ᱵᱟᱹᱧ ᱠᱚᱨᱟᱣ ᱫᱟᱲᱮᱭᱟᱜ ᱠᱟᱱᱟ, ᱠᱟᱨᱚᱱ ᱵᱟᱵᱟ ᱦᱚᱛᱮᱡ ᱛᱮ᱾ ᱢᱟᱱᱮ ᱮᱛᱚᱭ ᱫᱟᱹᱲ ᱵᱟᱲᱟᱭᱮᱫᱟ, ᱮᱛᱚ ᱦᱟᱱᱟ ᱱᱚᱣᱟ, ᱤᱱᱟᱹ ᱦᱚᱛᱮᱡ ᱛᱮ ᱴᱷᱤᱠ ᱴᱷᱟᱠ ᱵᱷᱤᱰᱤᱭᱳ ᱵᱟᱹᱧ ᱠᱚᱨᱟᱣ ᱫᱟᱲᱮᱭᱟᱜ ᱠᱟᱱᱟ᱾ ᱟᱨᱦᱚᱸ ᱛᱮᱦᱮᱧ ᱫᱚ ᱛᱟᱨᱯᱚᱨᱮᱨ ᱫᱤᱱ ᱠᱟᱱᱟ, ᱛᱟᱨᱯᱚᱨᱮᱨ ᱫᱤᱱ ᱱᱚᱜᱼᱚᱭ ᱛᱩᱯᱩ ᱥᱟᱯᱷᱟ ᱠᱟᱛᱮ ᱫᱟᱠᱟ ᱪᱚᱸᱫᱟ ᱦᱩᱭ ᱠᱟᱱᱟ᱾ ᱟᱨ ᱤᱧ ᱫᱚ ᱱᱚᱛᱮ ᱨᱮᱜᱮ ᱢᱤᱱᱟᱹᱧᱟ, ᱨᱟᱱᱱᱟ ᱚᱲᱟᱜ ᱥᱮᱫ ᱨᱮᱜᱮ᱾ ᱫᱟᱠᱟ ᱪᱚᱸᱫᱟ ᱟᱠᱟᱫᱟᱹᱧ ᱱᱚᱜᱼᱚᱭ᱾ ᱟᱨ ᱱᱤᱛᱚᱜ ᱫᱚ ᱯᱷᱟᱸᱠᱟ ᱨᱮ ᱪᱚᱸᱫᱟ ᱜᱮ ᱵᱟᱝ ᱜᱟᱱᱚᱜ ᱠᱟᱱᱟ, ᱚᱲᱟᱜ ᱵᱷᱤᱛᱨᱤ ᱨᱮᱜᱮ ᱡᱟ, ᱠᱟᱨᱚᱱ ᱢᱤᱫ ᱜᱷᱟᱹᱲᱤ ᱛᱮ ᱫᱟᱜ ᱦᱤᱡᱩᱜ ᱠᱟᱱᱟ᱾ ᱱᱚᱜᱼᱚᱭ ᱵᱚᱱ ᱧᱮᱞᱟ ᱯᱚᱨᱤᱥᱠᱟᱨ, ᱟᱨᱦᱚᱸ ᱱᱤᱛᱚᱜ ᱜᱮ ᱮᱭ! ᱪᱮᱫᱟᱜ ᱚᱱᱠᱟ ᱵᱚᱫᱢᱟᱥ? ᱚᱱᱟ ᱞᱚᱥᱚᱫ ᱪᱷᱟᱲ ᱵᱟᱝ ᱜᱟᱱᱚᱜ ᱠᱟᱱᱟ, ᱱᱚᱸᱰᱮ ᱫᱷᱤᱨᱤ ᱴᱷᱮᱡ ᱪᱟᱞᱟᱜ ᱢᱮᱥᱮ ᱫᱚ᱾ ᱟᱨ ᱱᱚᱜᱼᱚᱭ ᱱᱤᱛᱚᱜ ᱤᱧ ᱵᱚᱞᱚᱱ ᱠᱟᱱᱟ ᱚᱲᱟᱜ ᱥᱮᱫ ᱟᱨᱠᱤ, ᱪᱮᱫ ᱡᱟᱦᱟᱱᱟᱜ ᱜᱮ ᱵᱮᱥ ᱟᱹᱜᱩᱧ ᱪᱟᱞᱟᱜ ᱠᱟᱱ ᱛᱟᱦᱮᱸᱫ, ᱦᱤᱲᱤᱧ ᱠᱤᱫᱟᱹᱧ᱾ ᱟᱨ ᱱᱚᱜᱼᱚᱭ ᱱᱚᱛᱮ ᱨᱮ ᱟᱲᱟᱜ ᱮ ᱥᱟᱞᱟᱭᱮᱫᱟ ᱵᱟᱵᱟ ᱟᱡ ᱵᱩᱰᱤ ᱟᱨᱠᱤ᱾ ᱱᱚᱣᱟ ᱫᱚ ᱪᱟᱫᱚᱢ ᱟᱲᱟᱜ ᱠᱟᱱᱟ᱾ ᱱᱚᱣᱟ ᱟᱲᱟᱜ ᱥᱟᱞᱟᱭᱮᱫᱟ, ᱱᱚᱣᱟ ᱵᱷᱟᱹᱡᱤ ᱦᱩᱭᱩᱜᱼᱟ᱾ ᱟᱨ ᱚᱠᱚᱭ ᱠᱚᱯᱮ ᱡᱚᱢ ᱠᱟᱫᱟ, ᱚᱵᱚᱥᱥᱳᱭ ᱠᱚᱢᱮᱱᱴ ᱠᱟᱛᱮ ᱢᱤᱛᱟᱹᱧ ᱯᱮ ᱪᱮᱫ ᱞᱮᱠᱟ ᱥᱤᱵᱤᱞᱟ ᱥᱮ ᱵᱟᱝ ᱥᱤᱵᱤᱞᱟ᱾ ᱥᱤᱵᱤᱞ ᱜᱮᱭᱟ ᱱᱚᱣᱟ ᱟᱲᱟᱜ ᱫᱚ᱾ ᱟᱨ ᱦᱳᱲᱳ ᱠᱷᱮᱛ ᱨᱮᱜᱮ ᱵᱮᱥᱤᱨ ᱵᱷᱟᱜᱽ ᱧᱟᱢᱚᱜᱼᱟ, ᱮᱢᱱᱤ ᱨᱮᱫᱚ ᱵᱟᱝ ᱧᱟᱢᱚᱜ ᱜᱮᱭᱟ, ᱥᱩᱫᱷᱩ ᱫᱟᱜ ᱠᱷᱮᱛ ᱨᱮᱜᱮ᱾ ᱟᱨ ᱱᱚᱜᱼᱚᱭ ᱠᱩᱸᱫᱽᱨᱤ, ᱟᱹᱞᱩ ᱟᱨ ᱨᱚᱠᱚᱡ ᱢᱮᱱᱟᱜ ᱠᱚᱣᱟ ᱠᱟᱹᱴᱤᱡ, ᱩᱱᱠᱩ ᱜᱮ ᱡᱷᱚᱛᱚ ᱢᱤᱫ ᱥᱟᱶᱛᱮᱧ ᱞᱚᱴᱚ ᱯᱚᱴᱚ ᱠᱚᱣᱟ᱾ ᱟᱨ ᱱᱚᱛᱮ ᱨᱮ ᱱᱚᱜᱼᱚᱭ ᱪᱮ ᱨᱚᱠᱚᱡ ᱠᱤᱱ ᱟᱹᱜᱩ ᱟᱠᱟᱫ ᱠᱚᱣᱟ ᱠᱟᱹᱴᱤᱡ, ᱠᱷᱮᱛ ᱠᱤᱱ ᱪᱟᱞᱟᱣ ᱞᱮᱱᱟ ᱥᱮ, ᱫᱤᱭᱮ ᱠᱤᱱ ᱟᱹᱜᱩ ᱛᱚᱨᱟ ᱟᱠᱟᱫ ᱠᱚᱣᱟ, ᱩᱱᱠᱩ ᱜᱤᱧ ᱩᱛᱩ ᱠᱚᱣᱟ᱾ ᱟᱨ ᱢᱟᱱᱮ ᱠᱟᱹᱴᱤᱡ ᱠᱟᱹᱴᱤᱡ ᱜᱮᱭᱟ ᱠᱚ, ᱫᱚᱢᱮ ᱫᱚ ᱵᱟᱠᱚ ᱵᱚᱲᱚ ᱜᱮᱭᱟ ᱱᱩᱠᱩ ᱨᱚᱠᱚᱡ, ᱮᱠᱫᱚᱢ ᱥᱟᱞᱟ ᱛᱮ ᱵᱚᱦᱩ ᱴᱟᱭᱤᱢ ᱞᱟᱜᱟᱜᱼᱟ᱾ ᱟᱨ ᱪᱮᱫ ᱤᱧ ᱢᱮᱛᱟ ᱯᱮᱭᱟ, ᱨᱚᱠᱚᱡ ᱥᱟᱞᱟ, ᱚᱠᱚᱭ ᱠᱚᱯᱮ ᱥᱟᱞᱟ ᱠᱚᱣᱟ ᱩᱱᱠᱩ ᱜᱮᱯᱮ ᱵᱩᱡᱟ ᱪᱮᱫ ᱞᱮᱠᱟ ᱥᱚᱢᱚᱭ ᱞᱟᱜᱟᱜᱼᱟ᱾ ᱚᱠᱚᱭ ᱠᱚᱯᱮ ᱥᱟᱞᱟ ᱠᱚᱣᱟ ᱫᱚ ᱵᱟᱝ, ᱤᱧ ᱞᱮᱠᱟᱱ ᱦᱚᱲ ᱟᱨᱠᱤ, ᱵᱟᱹᱦᱩ ᱠᱩᱲᱤ ᱠᱚᱜᱮ ᱛᱚ ᱠᱚ ᱥᱟᱞᱟ ᱠᱚᱣᱟ, ᱦᱮᱸ ᱵᱟᱝ? ᱚᱱᱟ ᱦᱚᱛᱮᱡ ᱛᱤᱧ ᱞᱟᱹᱭᱫᱟ, ᱢᱟᱱᱮ ᱨᱚᱠᱚᱡ ᱥᱟᱞᱟ ᱫᱚ ᱟᱹᱰᱤ ᱫᱮᱨᱤᱜ ᱜᱮᱭᱟ᱾ ᱢᱟᱱᱮ ᱢᱤᱫᱴᱮᱡ ᱢᱤᱫᱴᱮᱡ ᱥᱟᱞᱟ ᱡᱟᱣᱨᱟᱭ ᱢᱮ, ᱪᱷᱟᱲᱟᱣ ᱢᱮ, ᱵᱚᱦᱩ ᱠᱟᱹᱢᱤ᱾ ᱟᱨ ᱚᱱᱟᱜᱮ ᱱᱚᱰᱮ ᱟᱹᱵᱩᱜ ᱤᱧ ᱦᱮᱡ ᱟᱠᱟᱱᱟ ᱟᱨᱠᱤ, ᱟᱹᱵᱩᱜ ᱯᱚᱨᱤᱥᱠᱟᱨ ᱠᱚ ᱞᱟᱹᱜᱤᱫ ᱤᱧ, ᱛᱟᱨᱯᱚᱨᱮᱧ ᱥᱟᱞᱟ ᱠᱚᱣᱟ᱾ ᱢᱟᱱᱮ ᱱᱩᱠᱩ ᱫᱚ ᱵᱟᱹᱧ ᱠᱚᱴᱮᱡ ᱠᱚᱣᱟ, ᱠᱟᱨᱚᱱ ᱠᱟᱹᱴᱤᱡ ᱠᱟᱹᱴᱤᱡ ᱜᱮᱛᱟ ᱠᱚᱣᱟ ᱡᱤᱞ, ᱵᱟᱝᱠᱷᱟᱱ ᱫᱚᱠᱚ ᱯᱷᱚᱪᱚᱲ ᱪᱟᱵᱟᱜᱼᱟ᱾ ᱱᱩᱠᱩ ᱫᱚ ᱥᱤᱯᱴᱤᱯᱤᱱ ᱛᱮ ᱥᱳ ᱠᱚ ᱦᱩᱭᱩᱜᱼᱟ, ᱮᱸᱰᱮᱠᱷᱟᱱ ᱵᱷᱟᱜᱮ ᱟᱨᱠᱤ, ᱵᱟᱠᱚ ᱜᱮᱡᱮᱨᱚᱜᱼᱟ᱾ ᱟᱨ ᱠᱚᱴᱮᱡ ᱞᱮᱠᱚ ᱠᱷᱟᱱ ᱪᱮᱫ ᱦᱩᱭᱩᱜᱼᱟ ᱢᱟᱥᱮ ᱞᱟᱹᱭ ᱯᱮ? ᱠᱟᱹᱴᱤᱡ ᱠᱟᱹᱴᱤᱡ ᱜᱮᱭᱟ ᱠᱚ ᱥᱮ, ᱤᱱᱟᱹ ᱦᱚᱛᱮᱡ ᱛᱮᱠᱚ ᱜᱮᱡᱮᱨᱚᱜᱼᱟ ᱠᱚᱴᱮᱡ ᱞᱮᱠᱚ ᱠᱷᱟᱱ᱾ ᱤᱱᱟᱹ ᱦᱚᱛᱮᱡ ᱛᱤᱧ ᱥᱳ ᱠᱚ ᱞᱟᱹᱜᱤᱫ᱾ ᱟᱨ ᱢᱤᱫᱴᱮᱱ ᱦᱟᱹᱠᱩ ᱢᱮᱱᱟᱭᱟ, ᱦᱚᱯᱚᱱ ᱦᱚᱯᱚᱱᱤᱡ ᱜᱮ ᱥᱟᱵ ᱟᱠᱟᱫᱮᱭᱟ᱾ ᱩᱱᱤ ᱫᱚ ᱵᱟᱵᱟ ᱨᱟᱯᱟᱜ ᱮ ᱦᱩᱭᱩᱜᱼᱟ᱾ ᱦᱟᱹᱠᱩ ᱫᱚᱢᱮ ᱠᱩᱥᱤᱭᱟᱠᱚᱣᱟᱭ, ᱢᱟᱱᱮ ᱠᱟᱹᱴᱤᱡ ᱦᱟᱹᱠᱩ ᱦᱚᱸ ᱵᱚᱲᱚ ᱦᱟᱹᱠᱩ ᱦᱚᱸ, ᱠᱤᱱᱛᱩ ᱵᱚᱲᱚ ᱦᱟᱹᱠᱩ ᱜᱮ ᱵᱮᱥᱤ ᱡᱚᱢ ᱦᱚᱪᱚᱭᱮ ᱦᱩᱭᱩᱜᱼᱟ, ᱠᱟᱹᱴᱤᱡ ᱦᱟᱹᱠᱩ ᱠᱚᱫᱚ ᱵᱟᱝ᱾ ᱛᱟᱨ ᱢᱚᱫᱽᱫᱷᱮ ᱜᱮ ᱡᱩᱫᱤ ᱦᱟᱹᱠᱩᱭ ᱧᱮᱧᱟᱢ ᱠᱚᱣᱟ, ᱩᱱᱤᱭᱟᱜ ᱫᱚ ᱞᱳᱵᱷ ᱵᱟᱝ ᱥᱟᱢᱞᱟᱜ ᱛᱟᱭᱟ, ᱫᱚᱢᱮ ᱡᱚᱢ ᱥᱟᱱᱟᱭᱮᱭᱟ, ᱵᱚᱲᱚ ᱦᱟᱹᱠᱩ ᱛᱟᱢ ᱠᱟᱹᱴᱤᱡ ᱦᱟᱹᱠᱩ ᱛᱟᱢ᱾ ᱟᱨ ᱟᱞᱮ ᱴᱷᱮᱱ ᱫᱚ ᱠᱟᱨᱮᱱᱴ ᱫᱟᱹᱲ ᱞᱮᱫᱟ, ᱱᱤᱛᱚᱜ ᱦᱮᱡ ᱮᱱᱟ᱾ ᱟᱨ ᱚᱱᱟ ᱜᱮᱯᱮ ᱧᱮᱞ ᱠᱮᱫᱟ, ᱱᱤᱛᱚᱜ ᱫᱚ ᱯᱟᱠᱢᱟᱹᱲᱤ ᱡᱩᱞ ᱮᱱᱟ, ᱵᱮᱥᱤ ᱟᱞᱚᱭᱮᱱᱟ᱾ ᱮᱱᱟᱱ ᱫᱚ ᱯᱷᱳᱱ ᱟᱞᱚᱧ ᱡᱩᱞ ᱞᱮᱫᱟ, ᱚᱱᱟ ᱛᱮᱜᱮ ᱢᱟᱨᱥᱟᱞᱮᱫ ᱛᱟᱦᱮᱸᱫ ᱤᱧ᱾ ᱱᱚᱛᱮ ᱨᱮᱫᱚ ᱫᱚᱢᱮ ᱵᱚᱫᱢᱟᱥ ᱫᱟᱭ, ᱪᱮᱫ ᱤᱧ ᱢᱮᱛᱟ ᱯᱮᱭᱟ, ᱟᱨ ᱫᱚᱢᱮ ᱨᱟᱜ ᱫᱟᱭ᱾ ᱡᱟᱦᱟᱱᱟᱜ ᱜᱮ ᱡᱩᱫᱤ ᱵᱟᱞᱮ ᱡᱚᱴᱮᱫ ᱦᱚᱪᱚᱣᱟᱭᱟ, ᱫᱚᱢᱮ ᱜᱳᱞ᱾ ᱟᱨ ᱮᱛᱚ ᱵᱚᱫᱢᱟᱥᱤ ᱫᱟᱭ, ᱢᱟᱱᱮ ᱦᱚᱸᱜᱼᱚᱭ ᱠᱚᱴᱟ ᱫᱤᱱ ᱢᱚᱫᱽᱫᱷᱮ ᱨᱮᱞᱮ ᱧᱮᱞᱮ ᱠᱟᱱᱟ, ᱠᱚᱴᱟ ᱫᱤᱱ ᱪᱮᱫ ᱤᱧ ᱞᱟᱹᱭᱟ, 2-3 ᱫᱤᱱ ᱡᱩᱫᱤ ᱡᱟᱦᱟᱱᱟᱜ ᱜᱮ ᱵᱟᱞᱮ ᱥᱟᱵ ᱦᱚᱪᱚᱣᱟᱭ ᱠᱟᱱᱟ, ᱫᱚᱢᱮ ᱜᱳᱞ ᱫᱟᱭ, ᱫᱚᱢᱮ ᱢᱟᱱᱮ ᱫᱚᱢᱮ᱾ ᱟᱨ ᱡᱩᱫᱤ ᱵᱟᱞᱮ ᱪᱟᱞᱟᱣ ᱦᱚᱪᱚᱣᱟᱭᱟ ᱡᱟᱦᱟᱸ ᱥᱮᱫ, ᱚᱱᱛᱮ ᱦᱚᱸᱭ ᱨᱟᱜ ᱫᱟ, ᱢᱟᱱᱮ ᱫᱟᱹᱲ ᱫᱟᱭ, ᱫᱟᱹᱲ ᱫᱟᱭ ᱛᱚ, ᱢᱟᱱᱮ ᱚᱲᱟᱜ ᱨᱮᱫᱚ ᱢᱤᱫ ᱜᱷᱟᱹᱲᱤ ᱫᱚ ᱵᱟᱭ ᱛᱤᱸᱜᱩ ᱛᱷᱤᱨᱚᱜᱼᱟ, ᱦᱟᱱᱛᱮ ᱱᱟᱛᱮ, ᱦᱟᱱᱛᱮ ᱱᱟᱛᱮ᱾ ᱛᱟᱹᱣ ᱠᱚᱴᱟ ᱫᱤᱱ ᱚᱲᱟᱜ ᱨᱮᱜᱮ ᱛᱟᱦᱮᱱ ᱠᱟᱱ ᱛᱟᱦᱮᱸᱫ, ᱵᱟᱭ ᱫᱟᱹᱲᱮᱫ ᱛᱟᱦᱮᱸᱫ᱾ ᱟᱵᱟᱨᱮ ᱥᱩᱨᱩ ᱠᱟᱫᱟ ᱫᱟᱹᱲ, ᱟᱨ ᱪᱮᱫᱠᱟᱭ ᱨᱟᱹᱜᱤᱜ ᱠᱟᱱᱟ ᱧᱮᱞᱮᱯᱮ᱾ ᱚᱱᱟ ᱵᱟᱭ ᱞᱟᱜᱟᱣ ᱫᱟᱲᱮᱭᱟᱜ ᱠᱟᱱᱟ ᱟᱨᱮ ᱨᱟᱹᱜᱤᱜ ᱠᱟᱱᱟ᱾ ᱢᱟᱱᱮ ᱱᱤᱭᱟᱹ ᱠᱚᱴᱟ ᱫᱤᱱ ᱫᱚᱢᱮ ᱨᱟᱹᱜᱤᱜ ᱠᱟᱱᱟᱭ, ᱢᱟᱱᱮ ᱠᱤᱪᱷᱩ ᱯᱚᱨᱤᱵᱚᱨᱛᱚᱱ ᱦᱮᱡ ᱟᱠᱟᱱ ᱛᱟᱭᱟ᱾ ᱟᱨ ᱡᱷᱚᱛᱚᱭ ᱵᱩᱡᱟ, ᱫᱮᱱ ᱱᱮ, ᱡᱚᱢ, ᱡᱩᱛᱟᱹ ᱦᱚᱨᱚᱜ, ᱟᱨ ᱡᱚᱠᱷᱚᱱᱮ ᱨᱟᱹᱜᱤᱜᱼᱟ ᱥᱮ, ᱚᱱᱮ ᱚᱱᱠᱟᱭ ᱪᱟᱯᱟᱫ ᱜᱤᱰᱤ ᱠᱟᱜᱼᱟ, ᱡᱟᱦᱟᱱᱟᱜ ᱚᱱᱠᱟᱭ ᱪᱟᱯᱟᱫᱟ᱾ ᱟᱨ ᱚᱸᱰᱮ ᱪᱟᱞᱟᱣ ᱠᱟᱱᱟ, ᱧᱮᱞ ᱯᱮ, ᱚᱱᱟ ᱟᱹᱜᱩᱭ ᱛᱮ ᱟᱨᱮ ᱪᱟᱯᱟᱫ ᱦᱚᱴᱚᱣᱟᱹᱧᱟ ᱪᱮᱫ ᱞᱮᱠᱟ, ᱢᱟ ᱧᱮᱞᱮᱯᱮ᱾ ᱡᱚᱠᱷᱚᱱ ᱜᱮ ᱪᱮᱫ ᱠᱚᱪᱚ ᱢᱚᱱᱮᱭᱟ ᱠᱤ ᱡᱟᱹᱱᱤ, ᱟᱡ ᱜᱮ ᱵᱟᱲᱟᱭ ᱛᱟᱭᱟ᱾ ᱢᱟ ᱧᱮᱞᱮᱯᱮ ᱪᱮᱫ ᱞᱮᱠᱟᱭ ᱪᱟᱯᱟᱫ ᱫᱟ, ᱛᱷᱤᱭᱟᱹᱭ ᱫᱟᱭ, ᱢᱟᱱᱮ ᱠᱳᱱᱳ ᱵᱩᱡᱽ ᱫᱚ ᱵᱟᱹᱱᱩᱜ ᱛᱟᱭᱟ᱾ ᱢᱟ ᱠᱟᱹᱴᱤᱡ ᱮᱱᱮᱡ ᱢᱮᱥᱮ, ᱪᱤᱠᱟᱹ ᱮᱱᱮᱡ ᱮᱢ ᱵᱟᱲᱟᱭᱟ? ᱛᱤ ᱠᱚ ᱪᱤᱠᱟᱹ ᱦᱤᱞᱟᱹᱢ ᱵᱟᱲᱟᱭᱟ? ᱢᱟ ᱥᱮ ᱠᱟᱹᱴᱤᱡ ᱮᱱᱮᱡ ᱢᱮ᱾ ᱯᱷᱳᱱ ᱞᱮ ᱮᱢᱟᱢᱟ, ᱯᱷᱳᱱ? ᱦᱮᱸ? ᱢᱟ ᱥᱮ ᱠᱟᱹᱴᱤᱡ ᱫᱚ, ᱪᱟᱞᱟᱜ ᱢᱮ ᱫᱚ, ᱪᱩᱱᱤ ᱛᱷᱚᱠ ᱨᱮ ᱫᱚ᱾ ᱟᱨ ᱥᱳᱱᱟ ᱛᱤᱨᱮ ᱵᱟᱭ ᱡᱟᱹᱯᱤᱫᱟ, ᱩᱱ ᱠᱷᱚᱱ ᱥᱟᱱᱛᱤ ᱵᱟᱭ, ᱢᱟᱱᱮ ᱵᱟᱭ ᱵᱩᱡᱷᱟᱹᱜ ᱠᱟᱱᱟ᱾ ᱡᱟᱹᱯᱤᱫ ᱞᱮᱠᱷᱟᱱ ᱜᱮ ᱥᱟᱱᱛᱤ ᱟᱨᱠᱤ ᱱᱤᱛᱚᱜ ᱫᱚ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧ ᱠᱷᱟᱱ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾